ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱰᱟᱱ ᱠᱩᱨᱩ ᱴᱟᱠᱩᱨᱩ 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 ᱴᱟᱠᱩ ᱰᱟᱱ᱾ ᱵᱩᱡᱷᱟᱹᱣ ᱠᱮᱜᱼᱟᱢ ᱵᱟᱞᱟ ᱠᱩᱲᱤ? ᱦᱮᱸ, ᱵᱟᱞᱟ ᱠᱩᱲᱤ᱾ ᱦᱮᱸ, ᱵᱟᱞᱟ ᱠᱩᱲᱤ᱾ ᱦᱮᱸ᱾ ᱱᱚᱜᱼᱚ ᱱᱚᱣᱟ ᱠᱚ ᱡᱟᱦᱟᱸ ᱛᱤᱱᱟᱹᱜ ᱵᱟᱹᱫᱽ ᱵᱟᱢ ᱧᱮᱞᱮᱫᱼᱟ, ᱦᱮᱸ, ᱦᱮᱸ᱾ ᱱᱚᱣᱟ ᱠᱚᱫᱚ ᱵᱟᱞᱟ ᱠᱩᱲᱤ ᱡᱷᱚᱛᱚ ᱟᱞᱮᱭᱟᱜ᱾ ᱡᱷᱚᱛᱚ ᱟᱯᱮᱭᱟᱜ? ᱢᱮᱱᱫᱚ ᱤᱧ ᱜᱤᱧ ᱪᱟᱥ ᱠᱟᱜᱼᱟ ᱥᱮ᱾ ᱚ, ᱟᱹᱰᱤ ᱱᱟᱯᱟᱭ ᱠᱟᱛᱷᱟ, ᱟᱹᱰᱤ ᱱᱟᱯᱟᱭ ᱠᱟᱛᱷᱟ᱾ ᱟᱹᱰᱤ ᱵᱷᱟᱹᱜᱤ ᱦᱩᱲᱩ ᱦᱩᱭ ᱠᱟᱱᱟ, ᱟᱹᱰᱤ ᱱᱟᱯᱟᱭ ᱦᱩᱭ ᱠᱟᱱᱟ᱾ ᱱᱤᱭᱟᱹ ᱫᱷᱟᱣ ᱫᱚᱧ ᱢᱚᱱᱮᱭᱮᱫᱼᱟ, ᱵᱩᱡᱷᱟᱹᱣ ᱥᱮ ᱵᱟᱞᱟ ᱠᱩᱲᱤ, ᱦᱮᱸ, ᱱᱚᱣᱟ ᱵᱟᱹᱫᱽ ᱨᱮ ᱡᱟᱦᱟᱸ ᱛᱤᱱᱟᱹᱜ ᱜᱮ ᱦᱩᱲᱩ ᱟᱠᱟᱱᱟ, ᱡᱷᱚᱛᱚ ᱟᱹᱠᱷᱨᱤᱧ ᱠᱟᱛᱮ, ᱦᱮᱸ, ᱵᱟᱦᱨᱮ ᱫᱤᱥᱚᱢᱤᱧ ᱩᱴᱷᱟᱹᱜᱼᱟ᱾ ᱵᱟᱞᱟ ᱠᱚᱲᱟ, ᱱᱤᱛᱚᱜ? ᱦᱮᱸ? ᱱᱚᱣᱟ ᱵᱚᱭᱚᱥ ᱨᱮ? ᱟᱫᱚ? ᱢᱟᱥᱮ, ᱵᱟᱞᱟ ᱠᱚᱲᱟ, ᱞᱟᱡᱟᱜ ᱵᱤᱱ ᱥᱮ, ᱱᱚᱣᱟ ᱵᱚᱭᱚᱥ ᱨᱮ ᱵᱟᱦᱨᱮ ᱫᱤᱥᱚᱢ ᱵᱤᱱ ᱪᱟᱞᱟᱜᱼᱟ? ᱟᱫᱚ ᱠᱟᱹᱴᱤᱡ ᱫᱟᱬᱟ ᱥᱟᱱᱟᱧ ᱠᱟᱱ ᱛᱟᱦᱮᱸᱫᱼᱟ᱾ ᱚ, ᱫᱟᱬᱟᱱ ᱵᱤᱱ ᱥᱮᱱᱚᱜᱼᱟ? ᱦᱳᱭ᱾ ᱚᱱᱟ ᱵᱟᱵᱤᱱ ᱢᱮᱱᱮᱫ, ᱫᱤᱥᱚᱢ ᱫᱟᱬᱟᱱ ᱵᱤᱱ ᱥᱮᱱᱚᱜᱼᱟ? ᱦᱳᱭ, ᱦᱳᱭ, ᱫᱤᱥᱚᱢ ᱫᱟᱬᱟᱱ᱾ ᱚ, ᱚᱱᱟ ᱫᱚ ᱜᱟᱱᱚᱜᱼᱟ᱾ ᱦᱳᱭ᱾ ᱠᱟᱹᱴᱤᱡ ᱫᱤᱥᱚᱢ ᱫᱟᱬᱟᱱ᱾ ᱵᱟᱞᱟ ᱠᱚᱲᱟ, ᱵᱟᱞᱟ ᱠᱚᱲᱟ, ᱴᱤᱵᱤ ᱠᱚ ᱧᱟᱢ ᱠᱟᱜ ᱵᱤᱱᱟ ᱥᱮ ᱪᱮᱫ ᱞᱮᱠᱟ? ᱦᱮᱸ? ᱴᱤᱵᱤ ᱠᱚ ᱧᱟᱢ ᱠᱟᱜ ᱵᱤᱱᱟ ᱥᱮ ᱪᱮᱫ ᱞᱮᱠᱟ? ᱴᱤᱵᱷᱤ? ᱴᱤᱵᱷᱤ ᱥᱮ ᱵᱷᱤᱰᱤᱭᱳ? ᱵᱟᱝᱟ, ᱴᱤᱵᱷᱤ᱾ ᱴᱤᱵᱷᱤ ᱚᱠᱟ ᱚᱱᱮ ᱠᱚ ᱧᱮᱞ ᱫᱚ? ᱵᱟᱝᱟ, ᱵᱟᱞᱟ ᱠᱚᱲᱟ, ᱵᱮᱢᱟᱨ ᱴᱤᱵᱷᱤ᱾ ᱵᱟᱝᱟ, ᱵᱟᱞᱟ ᱠᱩᱲᱤ, ᱚᱱᱟ ᱵᱮᱢᱟᱨ ᱴᱤᱵᱷᱤ ᱠᱚᱫᱚ ᱵᱟᱝᱟ, ᱵᱩᱡᱷᱟᱹᱣ ᱪᱮ? ᱚ, ᱦᱚᱸ᱾ ᱱᱚᱣᱟ ᱫᱚ ᱠᱷᱟᱹᱞᱤ, ᱱᱚᱣᱟ ᱫᱚ ᱠᱟᱹᱴᱤᱡ ᱤᱧ ᱢᱟᱸᱫᱟ ᱧᱚᱜ ᱟᱠᱟᱱᱟ ᱥᱮ, ᱚᱱᱟ ᱛᱮᱜᱤᱧ ᱠᱷᱩᱜ ᱧᱚᱜ ᱠᱮᱫ᱾ ᱚ᱾ ᱟᱨ ᱤᱧᱟᱹᱜ ᱠᱷᱩᱜ ᱱᱚᱝᱠᱟᱱ ᱠᱷᱩᱜ, ᱢᱤᱫ ᱫᱷᱟᱣ ᱡᱩᱫᱤ ᱮᱛᱚᱦᱚᱵᱚᱜᱼᱟ, ᱵᱟᱝ ᱢᱩᱪᱟᱹᱫᱚᱜᱼᱟ᱾ ᱢᱩᱪᱟᱹᱫ ᱨᱮᱱᱟᱜ ᱧᱩᱛᱩᱢ ᱟᱨ ᱡᱩᱫᱤ ᱢᱤᱫ ᱫᱷᱟᱣ ᱢᱩᱪᱟᱹᱫ ᱟᱠᱟᱱᱟ, ᱟᱨ ᱵᱟᱝ ᱮᱛᱚᱦᱚᱵᱚᱜᱼᱟ᱾ ᱱᱚᱜᱼᱚᱭ ᱡᱟᱦᱟᱸ ᱞᱮᱠᱟ ᱨᱚᱲ ᱨᱚᱲ ᱛᱮ ᱢᱤᱫ ᱫᱷᱟᱣ ᱮᱛᱚᱦᱚᱵ ᱜᱚᱫ ᱮᱱᱟ᱾ ᱟᱨᱦᱚᱸ ᱮᱛᱚᱦᱚᱵ ᱮᱱᱟ᱾ ᱟᱫᱚ ᱢᱟ, ᱟᱫᱚ ᱢᱩᱪᱟᱹᱫᱚᱜᱼᱟ ᱥᱮ ᱵᱟᱝ ᱢᱩᱪᱟᱹᱫᱚᱜᱼᱟ? ᱪᱮᱫ ᱞᱮᱠᱟᱱ ᱠᱷᱩᱜ ᱛᱟᱵᱤᱱ ᱵᱟᱞᱟ ᱠᱚᱲᱟ ᱱᱚᱣᱟ ᱫᱚ? ᱢᱩᱪᱟᱹᱫᱚᱜ ᱨᱮᱱᱟᱜ ᱜᱮ ᱵᱟᱭ ᱧᱩᱛᱩᱢᱮᱫ ᱫᱚ᱾ ᱢᱩᱪᱟᱹᱫ᱾ ᱫᱮᱞᱟ, ᱫᱮᱞᱟ ᱵᱟᱞᱟ ᱠᱩᱲᱤ, ᱟᱨᱦᱚᱸ ᱦᱮᱱᱟᱜᱼᱟ, ᱟᱹᱰᱤ ᱜᱟᱱ, ᱟᱹᱰᱤ ᱜᱟᱱᱤᱧ ᱪᱟᱥ ᱠᱟᱜᱼᱟ᱾ ᱫᱮᱞᱟ, ᱫᱮᱞᱟ, ᱱᱚᱛᱮ ᱫᱮᱞᱟ᱾ ᱵᱩᱡᱷᱟᱹᱣ ᱠᱮᱜ ᱟᱢ ᱵᱟᱞᱟ ᱠᱩᱲᱤ? ᱱᱚᱜᱼᱚᱭ ᱡᱮ ᱱᱚᱜᱼᱚᱭ ᱱᱚᱣᱟ ᱵᱟᱹᱫᱽ ᱟᱨ ᱱᱚᱜᱼᱚᱭ ᱱᱚᱣᱟ ᱵᱟᱹᱫᱽ, ᱱᱚᱜᱼᱚᱭ ᱱᱚᱣᱟ ᱵᱟᱹᱫᱽ ᱨᱮ ᱟᱹᱰᱤ ᱥᱚᱠᱛᱚ ᱦᱩᱲᱩ ᱦᱩᱭᱩᱜᱼᱟ᱾ ᱱᱤᱭᱟᱹ ᱫᱷᱟᱣ ᱫᱚ ᱡᱟᱦᱟᱸᱧ ᱢᱚᱱᱮᱭᱮᱜᱼᱟ, ᱱᱤᱭᱟᱹ ᱵᱟᱨᱭᱟ ᱵᱟᱹᱫᱽ ᱛᱮᱜᱮ ᱤᱧ ᱫᱚᱭ ᱠᱤᱥᱟᱹᱬ ᱜᱚᱫ ᱠᱤᱧᱟ᱾ ᱵᱩᱡᱷᱟᱹᱣ ᱥᱮ ᱵᱟᱞᱟ ᱠᱩᱲᱤ? ᱵᱟᱞᱟ ᱠᱩᱲᱤ? ᱵᱟᱢ ᱨᱚᱲᱮᱫ ᱫᱚ ᱵᱟᱞᱟ ᱠᱩᱲᱤ? ᱮ ᱵᱟᱞᱟ ᱠᱩᱲᱤ, ᱵᱟᱞᱟ ᱠᱩᱲᱤ᱾ ᱪᱮᱫ ᱵᱟᱞᱟ ᱠᱚᱲᱟ? ᱵᱟᱞᱟ ᱠᱩᱲᱤ, ᱚᱱᱟ ᱦᱩᱲᱩ ᱵᱷᱤᱛᱤᱨ ᱨᱮᱫᱚᱢ ᱪᱤᱠᱟᱹᱭᱮᱜᱼᱟ ᱢᱟᱥᱮ, ᱦᱩᱲᱩ ᱵᱟᱹᱫᱽ ᱵᱷᱤᱛᱤᱨ ᱨᱮᱫᱚ? ᱮ ᱵᱟᱞᱟ ᱠᱚᱲᱟ, ᱦᱚᱸ ᱡᱟᱝ ᱮᱱ ᱫᱩᱞᱤᱧ᱾ ᱦᱟᱯᱮ, ᱦᱟᱯᱮᱧ ᱨᱟᱠᱟᱵᱮᱫ ᱢᱮᱭᱟ ᱵᱟᱞᱟ᱾ ᱦᱟᱯᱮ, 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 ᱦᱟᱯᱮ᱾ ᱵᱟᱭ ᱜᱟᱱᱚᱜᱼᱟ, ᱡᱚᱴᱮᱫ ᱢᱟ᱾ ᱪᱮᱫ ᱤᱧ ᱪᱤᱠᱟᱹ? ᱟᱹᱞᱤᱧ ᱛᱮᱜᱮ ᱞᱤᱧ ᱨᱟᱠᱟᱵ ᱠᱟᱱᱟ᱾ ᱜᱚᱦᱚᱲ ᱨᱟᱠᱟᱵ ᱥᱟᱱᱟᱧ ᱠᱟᱱᱟ, ᱜᱚᱦᱚᱲ ᱨᱟᱠᱟᱵ ᱦᱚᱸ ᱵᱟᱝ ᱜᱟᱱᱚᱜ ᱠᱟᱱᱟ᱾ ᱟᱫᱚ ᱱᱟᱛᱮ ᱢᱟ ᱵᱟᱞᱟ ᱠᱩᱲᱤ ᱡᱚᱴᱮᱫ ᱢᱟ ᱵᱟᱝ ᱜᱟᱱᱚᱜ ᱠᱟᱱ᱾ ᱪᱮᱫ ᱮᱢ ᱪᱤᱠᱟᱹᱭᱮᱫᱼᱟ ᱵᱟᱞᱟ ᱠᱩᱲᱤ? ᱟᱢ ᱫᱚ ᱠᱷᱟᱹᱞᱤ ᱧᱮᱞ ᱠᱟᱛᱮᱫ ᱫᱚ ᱵᱟᱢ ᱛᱟᱲᱟᱢᱮᱫᱼᱟ, ᱠᱷᱟᱹᱞᱤ ᱵᱟᱞᱟ ᱠᱚᱲᱟ, ᱪᱮᱫ ᱞᱤᱧ ᱪᱤᱠᱟᱹᱭᱟ? ᱡᱟᱸᱜᱟ ᱜᱮ ᱦᱚᱧᱟᱝ ᱮᱱ ᱛᱟᱹᱞᱤᱧ ᱫᱚ᱾ ᱪᱚᱞᱚ, ᱪᱚᱞᱚ, ᱢᱟᱲᱟᱝ ᱥᱮᱱ ᱪᱚᱞᱚ᱾ ᱵᱟᱞᱟ ᱠᱩᱲᱤ, ᱵᱩᱡᱷᱟᱹᱣ ᱥᱮ, ᱠᱷᱟᱹᱞᱤ ᱛᱮ ᱟᱢ ᱧᱮᱞᱛᱮ ᱤᱧ ᱢᱟ ᱯᱟᱹᱦᱤᱞ ᱠᱟᱛᱷᱟᱧ ᱩᱭᱦᱟᱹᱨ ᱜᱚᱫ᱾ ᱢᱮᱱᱫᱚ ᱰᱟᱺᱜᱩᱣᱟᱹ ᱡᱚᱠᱷᱟ ᱫᱚ, ᱵᱩᱡᱷᱟᱹᱣ ᱥᱮ ᱵᱟᱞᱟ ᱠᱩᱲᱤ, ᱤᱧ ᱫᱚ ᱤᱭᱩᱴᱩᱵᱽ ᱨᱤᱱᱤᱡ ᱨᱟᱡᱟᱧ ᱛᱟᱦᱮᱸ ᱠᱟᱱᱟ᱾ ᱦᱳᱭ, ᱤᱧ ᱫᱚ ᱠᱚᱢᱮᱰᱤᱭᱟᱱᱤᱧ ᱠᱚᱨᱟᱣ ᱛᱟᱦᱮᱸᱜᱼᱟ, ᱵᱩᱡᱷᱟᱹᱣ ᱥᱮ ᱵᱟᱞᱟ ᱠᱩᱲᱤ᱾ ᱟᱫᱚ ᱠᱟᱹᱴᱤᱡ ᱠᱩᱲᱤ ᱠᱚ ᱟᱹᱰᱤ ᱥᱚᱠᱛᱚ ᱜᱮᱠᱚ ᱨᱚᱯᱚᱲ ᱛᱟᱦᱮᱸᱜ᱾ ᱥᱟᱹᱨᱤ ᱜᱮ? ᱦᱳᱭ᱾ ᱮ ᱵᱟᱞᱟ ᱠᱚᱲᱟ, ᱪᱮᱫ ᱵᱤᱱ ᱩᱭᱦᱟᱹᱨᱮᱜᱼᱟ? ᱟᱹᱞᱤᱧᱟᱜ ᱠᱟᱛᱷᱟ ᱞᱤᱧ ᱩᱭᱦᱟᱹᱨ ᱠᱷᱟᱱ ᱞᱟᱡᱟᱣ ᱜᱮᱞᱤᱧ ᱵᱩᱡᱷᱟᱹᱣᱮᱫᱼᱟ᱾ ᱦᱮᱸ, ᱦᱟᱱᱮ ᱡᱟᱛᱨᱟ ᱠᱟᱛᱷᱟ᱾ ᱟᱫᱚ? ᱟᱪᱪᱷᱟ, ᱟᱪᱪᱷᱟ᱾ ᱟᱹᱞᱤᱧ ᱡᱟᱛᱨᱟ ᱯᱟᱴᱤ ᱨᱮ ᱦᱤᱨᱳᱭᱤᱱ ᱞᱤᱧ ᱛᱟᱦᱮᱸ ᱠᱟᱱᱟ᱾ ᱦᱤᱨᱳᱭᱤᱱ ᱵᱟ? ᱟᱫᱚ? ᱦᱤᱨᱳᱭᱤᱱ ᱠᱷᱟᱱ ᱢᱟ ᱫᱚᱢᱮ ᱦᱤᱨᱳ ᱠᱚᱢᱟ ᱠᱷᱟᱹᱞᱤ ᱠᱚ ᱟᱹᱪᱩᱨ ᱟᱹᱪᱩᱨ ᱛᱮᱠᱚ ᱠᱚᱭᱚᱜᱟ᱾ ᱟᱞᱚᱵᱤᱱ ᱞᱟᱹᱭᱟ, ᱞᱟᱡᱟᱣ ᱦᱚᱪᱚ᱾ ᱵᱟᱞᱟ ᱠᱩᱲᱤ, ᱟᱢᱟᱜ ᱠᱟᱛᱷᱟ ᱡᱟᱦᱟᱸ ᱞᱮᱠᱟ, ᱤᱧᱟᱹᱜ ᱠᱟᱛᱷᱟ ᱦᱚᱸ ᱚᱱᱠᱟ ᱜᱮ᱾ ᱚᱱᱠᱟᱱ ᱜᱮᱭᱟ᱾ ᱥᱮ ᱵᱟᱝᱟ? ᱦᱳᱭ᱾ ᱦᱮᱸ, ᱫᱮᱞᱟ ᱵᱟᱞᱟ ᱠᱩᱲᱤ, ᱫᱮᱞᱟ᱾ ᱪᱚᱞᱚ, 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 ᱢᱟᱲᱟᱝ ᱥᱮᱫ ᱪᱚᱞᱚ᱾ ᱟᱹᱰᱤ ᱢᱚᱡᱽ ᱵᱩᱡᱷᱟᱹᱜ ᱠᱟᱱᱟ, ᱥᱮᱫᱟᱭ ᱠᱟᱛᱷᱟ ᱢᱟ ᱩᱭᱦᱟᱹᱨ ᱦᱤᱡᱩᱜ᱾ ᱦᱳᱭ᱾ ᱥᱮᱫᱟᱭ ᱠᱟᱛᱷᱟ ᱩᱭᱦᱟᱹᱨ ᱦᱤᱡᱩᱜ ᱠᱟᱱᱟ ᱱᱟ᱾ ᱱᱚᱰᱮ ᱵᱟᱞᱟᱢ ᱠᱩᱲᱤᱢ ᱥᱮᱨᱮᱧᱟᱭ ᱠᱟᱱᱟ, ᱥᱮᱫᱟᱭ ᱠᱟᱛᱷᱟ ᱩᱭᱦᱟᱹᱨ ᱦᱤᱡᱩᱜ ᱠᱟᱱᱟ ᱵᱟᱝ? ᱵᱟᱹᱫᱮᱢ ᱪᱟᱥ ᱟᱠᱟᱫ ᱛᱤᱧᱟ, ᱯᱩᱭᱥᱟᱹ ᱫᱚ ᱛᱤᱥᱮᱢ ᱮᱢ ᱪᱟᱵᱟᱭᱤᱧᱟ? ᱮ, ᱦᱤᱞᱤ᱾ ᱦᱟᱸᱰᱮᱢ ᱞᱟᱹᱭᱟ ᱠᱟᱱᱟ, ᱦᱟᱱᱟ ᱟᱞᱮᱭᱟᱜ ᱵᱟᱹᱫᱽ, ᱱᱟᱣᱟ ᱟᱞᱮᱭᱟᱜ ᱵᱟᱹᱫᱽ᱾ ᱚᱠᱟ ᱞᱮᱠᱟᱢ ᱵᱩᱡᱷᱟᱹᱣ ᱠᱤᱫᱤᱧᱟ ᱦᱮᱸ ᱟᱢ ᱫᱚ, ᱦᱮᱸ? ᱮ, ᱦᱤᱞᱤ᱾ ᱪᱮᱫ? ᱮ, ᱵᱟᱞᱟ ᱠᱚᱲᱟ, ᱱᱚᱣᱟ ᱫᱚ ᱪᱮᱫ ᱠᱟᱛᱷᱟ ᱠᱟᱱᱟ? ᱱᱚᱣᱟ ᱫᱚ ᱥᱟᱱᱛᱟᱲ ᱠᱟᱛᱷᱟ ᱜᱮ, ᱵᱩᱡᱷᱟᱹᱣ ᱥᱮ? ᱥᱟᱱᱛᱟᱲ ᱛᱮᱜᱮ ᱨᱚᱲᱮᱫᱼᱟ, ᱥᱟᱱᱛᱟᱲ ᱠᱟᱛᱷᱟ ᱜᱮ᱾ ᱵᱩᱡᱷᱟᱹᱣ ᱥᱮ ᱵᱟᱞᱟ ᱠᱩᱲᱤ? ᱚᱱᱟ ᱠᱟᱛᱷᱟ ᱫᱚ ᱵᱟᱝᱟ᱾ ᱟᱫᱚ? ᱪᱮᱫ ᱮ ᱠᱩᱞᱤᱭᱮᱫ ᱢᱮ, ᱚᱱᱟ ᱢᱟᱲᱟᱝ ᱞᱟᱹᱭᱟᱭ ᱢᱮ᱾ ᱦᱳᱭ, ᱵᱩᱡᱷᱟᱹᱣ ᱥᱮ ᱵᱟᱞᱟ ᱠᱩᱲᱤ? ᱦᱮᱸ᱾ ᱱᱚᱜᱼᱚᱭ ᱡᱮ ᱡᱟᱦᱟᱸ ᱠᱚ ᱵᱟᱹᱫᱤᱧ ᱫᱮᱠᱷᱟᱣᱟᱫ ᱢᱮ, ᱦᱮᱸ, ᱱᱚᱣᱟ ᱠᱚᱫᱚ ᱟᱹᱞᱤᱧ ᱞᱤᱧ ᱪᱟᱥ ᱠᱟᱜᱼᱟ, ᱦᱮᱸ᱾ ᱦᱮᱸ᱾ ᱵᱟᱹᱫᱽ ᱦᱚᱸ ᱟᱹᱞᱤᱧᱟᱜ ᱜᱮ, ᱱᱤᱭᱟᱹ ᱫᱷᱟᱣ ᱫᱚ ᱟᱹᱞᱤᱧᱟᱜ ᱜᱮ ᱡᱚᱛᱚᱱᱟᱜ᱾ ᱟᱪᱪᱷᱟ, ᱯᱩᱭᱥᱟᱹᱢ ᱮᱢ ᱪᱟᱵᱟ ᱠᱟᱜ ᱡᱮ ᱵᱟᱹᱫᱽ ᱟᱢᱟᱜ ᱮᱢ ᱞᱟᱹᱭᱮᱜᱼᱟ, ᱦᱮᱸ? ᱱᱤᱭᱟᱹ ᱫᱷᱟᱣ ᱯᱩᱭᱥᱟᱹ ᱪᱮᱫ ᱦᱩᱲᱩ ᱡᱷᱚᱛᱚᱧ ᱤᱨ ᱪᱟᱵᱟᱭᱟ᱾ ᱚᱠᱟ ᱞᱮᱠᱟᱢ ᱵᱩᱡᱷᱟᱹᱣᱟ? ᱦᱤᱞᱤ, ᱦᱤᱞᱤ᱾ ᱦᱮᱸ, ᱪᱤᱠᱟᱹᱭᱮᱱᱟ? ᱡᱷᱚᱛᱚ ᱤᱨ ᱫᱚ ᱵᱟᱭ ᱴᱷᱤᱠᱚᱜ ᱠᱟᱱᱟ, ᱵᱩᱡᱷᱟᱹᱣ ᱥᱮ? ᱪᱤᱠᱟᱹ ᱵᱟᱝ ᱴᱷᱤᱠᱚᱜᱼᱟ? ᱡᱷᱚᱛᱚ ᱤᱨ ᱞᱮᱠᱷᱟᱱ ᱡᱚᱢᱟᱹᱧ ᱪᱤᱠᱟᱹ? ᱮᱭᱟ, ᱯᱩᱭᱥᱟᱹ ᱫᱚ ᱵᱟᱢ ᱮᱢᱟᱹᱧ ᱠᱟᱱᱟ ᱪᱮᱫᱟᱜ, ᱦᱮᱸ? ᱟᱪᱪᱷᱟ, ᱟᱪᱪᱷᱟ, ᱯᱩᱭᱥᱟᱹ ᱜᱮᱛᱚ ᱵᱟᱹᱠᱤ ᱢᱮᱱᱟᱜᱼᱟ, ᱦᱮᱸ? ᱵᱟᱠᱷᱟᱱ ᱯᱩᱭᱥᱟᱹ ᱵᱟᱹᱫᱽ ᱨᱮᱱᱟᱜ ᱦᱩᱲᱩ ᱡᱷᱚᱛᱚᱧ ᱤᱨ ᱪᱟᱵᱟᱭᱮᱫᱟ᱾ ᱟᱪᱪᱷᱟ, ᱱᱤᱭᱟᱹ ᱫᱷᱟᱣ ᱤᱧ ᱤᱨ ᱨᱟᱠᱟᱵ ᱞᱮᱜᱮ, ᱦᱮᱸ? ᱤᱱᱟᱹ ᱛᱟᱭᱚᱢ ᱟᱹᱠᱷᱨᱤᱧᱟ ᱦᱩᱲᱩ᱾ ᱤᱱᱟᱹ ᱛᱟᱭᱚᱢ ᱤᱧ ᱮᱢᱟᱢᱟ᱾ ᱵᱟᱝᱟ᱾ ᱦᱮᱸ? ᱩᱱ ᱫᱤᱱ ᱠᱷᱚᱱᱤᱧ ᱠᱚᱭᱮᱫ ᱢᱮᱭᱟ, ᱮᱢᱟᱹᱧ ᱠᱟᱱᱟᱢ, ᱦᱮᱸ? ᱮᱢᱟᱹᱧ ᱠᱟᱱᱟᱢ ᱵᱟᱭ? ᱵᱟᱞᱟ ᱠᱚᱲᱟ ᱫᱚ ᱪᱮᱫ ᱞᱮᱠᱟᱱ ᱦᱚᱲ ᱠᱟᱱᱟᱭ? ᱵᱩᱡᱷᱟᱹᱣ ᱜᱮ ᱵᱟᱭ ᱵᱩᱡᱷᱟᱹᱜ ᱠᱟᱱᱟ᱾ ᱵᱟᱭ ᱵᱩᱡᱷᱟᱹᱜ ᱠᱟᱱᱟᱭ ᱯᱟᱨᱟ᱾ ᱤᱧ ᱫᱚᱧ ᱵᱩᱡᱷᱟᱹᱜ ᱠᱟᱱᱟ, ᱵᱟᱞᱟ ᱢᱮ ᱠᱚᱲᱟ ᱜᱮ ᱵᱟᱭ ᱵᱩᱡᱷᱟᱹᱜ ᱠᱟᱱᱟ᱾ ᱚᱱᱮ ᱵᱮᱢᱟᱨ ᱚᱰᱚᱠ ᱮᱱ ᱛᱟᱭᱟ᱾ ᱵᱟᱞᱟ ᱠᱩᱲᱤ ᱞᱟᱹᱭᱟ ᱢᱮ᱾ ᱟᱹᱠᱤᱱ ᱢᱤᱫ ᱡᱚᱠᱷᱟ ᱠᱤᱱ ᱮᱦᱚᱵᱟ ᱞᱮᱠᱷᱟᱱ ᱢᱩᱪᱟᱹᱫ ᱨᱮᱱᱟᱜ ᱧᱩᱛᱩᱢ ᱵᱟᱹᱱᱩᱜ᱾ ᱚᱱᱟᱛᱮ ᱟᱹᱭᱩᱵ ᱫᱚ ᱥᱩᱠ ᱛᱮ ᱵᱟᱭ ᱡᱟᱹᱯᱤᱫ ᱦᱚᱪᱚᱣᱟᱞᱤᱧᱟ ᱱᱩᱭ ᱫᱚ᱾ ᱵᱩᱡᱷᱟᱹᱣ ᱥᱟᱹᱦᱤ ᱞᱮ᱾ ᱢᱤᱫ ᱫᱷᱟᱣ ᱡᱩᱫᱤᱧ ᱠᱷᱩᱜᱟ, ᱟᱫᱚ ᱢᱩᱪᱟᱹᱫ ᱜᱮ ᱵᱟᱭ ᱢᱩᱪᱟᱹᱫᱟ᱾ ᱟᱨ ᱢᱤᱫ ᱫᱷᱟᱣ ᱡᱩᱫᱤ ᱢᱩᱪᱟᱹᱫ ᱮᱱᱟ, ᱟᱨ ᱮᱛᱚᱦᱚᱵ ᱵᱟᱭ ᱮᱛᱚᱦᱚᱵᱟ᱾ ᱱᱚᱣᱟ ᱫᱚ ᱞᱟᱹᱭ ᱢᱩᱪᱟᱹᱫ ᱮᱱᱟ, ᱛᱚᱵᱮ ᱦᱟᱸᱜ ᱵᱟᱝ ᱮᱛᱚᱦᱚᱵᱟ᱾ ᱵᱟᱝ ᱮᱛᱚᱦᱚᱵᱟ᱾ ᱱᱚᱣᱟ ᱫᱚ ᱵᱷᱤᱰᱤᱭᱳ ᱵᱮᱢᱟᱨ ᱠᱚ ᱢᱮᱛᱟᱜ ᱠᱟᱱᱟ᱾ ᱵᱷᱤᱰᱤᱭᱳ ᱫᱚ ᱵᱟᱝ᱾ ᱵᱟᱝᱟ, ᱵᱟᱞᱟ ᱠᱚᱲᱟ, ᱴᱤᱵᱷᱤ, ᱴᱤᱵᱷᱤ᱾ ᱦᱮᱸ, ᱴᱤᱵᱷᱤ, ᱴᱤᱵᱷᱤ, ᱴᱤᱵᱷᱤ ᱵᱮᱢᱟᱨ, ᱴᱤᱵᱷᱤ᱾ ᱦᱳᱭ, ᱴᱤᱵᱷᱤ ᱵᱮᱢᱟᱨ᱾ ᱮ ᱨᱟᱱᱤ, ᱱᱩᱭ ᱴᱷᱮᱱ ᱠᱷᱚᱱᱟᱜ ᱥᱟᱦᱟ ᱧᱚᱜ ᱛᱟᱦᱮᱱ ᱵᱤᱱ᱾ ᱪᱮᱫᱟᱜ? ᱱᱩᱭ ᱫᱚ ᱚᱱᱮ ᱪᱮᱫ ᱵᱤᱱ ᱞᱟᱹᱭᱮᱫ ᱫᱚ, ᱵᱷᱤᱰᱤᱭᱳ ᱵᱮᱢᱟᱨ ᱥᱮ ᱪᱮᱫ ᱢᱮᱱᱟᱜ ᱛᱟᱭᱟ? ᱦᱮᱸ᱾ ᱴᱤᱵᱷᱤ, ᱴᱤᱵᱷᱤ ᱵᱮᱢᱟᱨ᱾ ᱦᱳᱭ, ᱴᱤᱵᱷᱤ ᱵᱮᱢᱟᱨ᱾ ᱦᱮᱸ᱾ ᱟᱫᱚ ᱩᱪᱟᱹᱲ ᱮᱢᱟᱱᱚᱜᱼᱟ᱾ ᱵᱟᱝᱟ ᱦᱤᱞᱤ, ᱵᱟᱝᱟ ᱦᱤᱞᱤ, ᱱᱚᱣᱟ ᱫᱚ ᱵᱟᱹᱧ ᱯᱟᱹᱛᱭᱟᱹᱣᱟᱜ ᱜᱮᱭᱟ᱾ ᱱᱚᱜᱼᱚᱭ ᱱᱚᱣᱟ ᱫᱚ ᱟᱹᱰᱤ ᱠᱷᱟᱨᱟᱯ ᱵᱤᱱ ᱞᱟᱹᱭ ᱠᱮᱫᱟ᱾ ᱱᱚᱣᱟ ᱫᱚ ᱟᱹᱰᱤ ᱠᱷᱟᱨᱟᱯ ᱵᱤᱱ ᱞᱟᱹᱭ ᱪᱤᱠᱟᱹ ᱠᱮᱫᱮᱭᱟ ᱵᱤᱱ? ᱵᱮᱢᱟᱨ ᱦᱚᱲ ᱵᱷᱟᱹᱵᱤ ᱠᱟᱛᱮ ᱦᱚᱨ ᱠᱷᱚᱡ ᱯᱮ ᱥᱟᱦᱟ ᱜᱤᱰᱤ ᱠᱟᱹᱧᱟ᱾ ᱱᱚᱣᱟ ᱪᱮᱫ ᱴᱷᱤᱠ ᱠᱟᱛᱷᱟ? ᱦᱟᱺᱰᱤ ᱯᱮ ᱥᱩᱨᱟᱹᱧᱟ, ᱥᱟᱺᱜᱤᱧ ᱠᱷᱚᱡ ᱯᱮ ᱤᱢᱟᱹᱧᱟ, ᱪᱮᱫ ᱤᱧ ᱫᱩᱧ ᱵᱮᱢᱟᱨᱤ ᱜᱮᱛᱮ? ᱮ ᱵᱟᱹᱵᱩ, ᱚᱱᱠᱟᱱ ᱠᱟᱛᱷᱟ ᱫᱚ ᱵᱟᱝ ᱠᱟᱱᱟ, ᱵᱩᱡᱷᱟᱹᱣ? ᱦᱩᱲᱩ ᱵᱟᱹᱫᱤᱧ ᱥᱮᱱᱚᱜᱼᱟ ᱯᱮ ᱢᱤᱛᱟᱹᱧᱟ, ᱦᱩᱲᱩ ᱟᱞᱮᱭᱟᱜ ᱟᱲᱮ ᱟᱲᱮ ᱛᱮ ᱟᱞᱚᱢ ᱛᱟᱲᱟᱢᱟ, ᱪᱟᱵᱟ ᱠᱷᱟᱡ ᱫᱚ ᱟᱞᱮ ᱞᱮ ᱵᱮᱢᱟᱨ ᱪᱟᱵᱟᱜᱼᱟ᱾ ᱱᱚᱰᱮ ᱜᱮ ᱟᱞᱟᱝ ᱢᱟ, ᱱᱚᱣᱟ ᱪᱮᱫ ᱠᱟᱛᱷᱟ? ᱵᱮᱢᱟᱨ ᱦᱚᱲ ᱢᱮᱱᱛᱮ ᱠᱟᱹᱴᱤᱡ ᱢᱟᱱ ᱥᱚᱱᱢᱟᱱ ᱤᱡᱽᱡᱚᱛ ᱦᱚᱸ ᱵᱟᱹᱱᱩᱜ᱾ ᱟᱪᱪᱷᱟ, ᱱᱚᱰᱮ ᱡᱮ ᱦᱩᱲᱩ ᱤᱨᱮᱫ ᱛᱤᱧᱟᱢ, ᱚᱱᱟ ᱯᱩᱭᱥᱟᱹ ᱫᱚ ᱮᱢ ᱨᱮᱱᱟᱜ ᱵᱟᱝᱟ? ᱥᱮᱫᱟᱭ ᱠᱷᱚᱱᱤᱧ ᱠᱚᱭᱮᱜ ᱢᱮᱭᱟ, ᱩᱠᱩᱨ ᱯᱩᱭᱥᱟᱹ ᱮᱢ ᱨᱮᱱᱟᱜ, ᱦᱮᱸ? ᱯᱩᱭᱥᱟᱹ ᱫᱚ ᱵᱟᱝᱟ, ᱯᱩᱭᱥᱟᱹ ᱫᱚ ᱧᱟᱢᱚᱜᱼᱟ, ᱢᱮᱱᱠᱷᱟᱱ ᱵᱮᱢᱟᱨ ᱦᱚᱲ ᱵᱷᱟᱹᱵᱤ ᱠᱟᱛᱮ ᱱᱚᱜᱼᱚᱭ ᱡᱮ ᱡᱟᱦᱟᱸ ᱤᱧ ᱪᱮᱛᱟᱱ ᱨᱮ ᱱᱟᱦᱟᱪᱟᱨ ᱯᱮ ᱠᱟᱹᱢᱤ, ᱚᱱᱟ ᱪᱮᱫ ᱵᱮᱥ ᱠᱟᱛᱷᱟ ᱠᱟᱱᱟ? ᱱᱚᱣᱟ ᱫᱚ ᱥᱚᱨᱠᱟᱨ ᱰᱟᱠᱛᱚᱨ ᱠᱷᱟᱱᱟ ᱨᱮᱠᱚ ᱞᱟᱹᱭᱮᱜᱼᱟ, ᱵᱮᱢᱟᱨ ᱴᱷᱮᱱ ᱠᱷᱚᱱᱟᱜ ᱫᱚ ᱥᱟᱺᱜᱤᱧ ᱨᱮ ᱛᱟᱦᱮᱱ ᱯᱮ᱾ ᱟᱨᱦᱚᱸ ᱮᱛᱚᱦᱚᱵ ᱮᱱᱟ᱾ ᱟᱨᱦᱚᱸ ᱮᱛᱚᱦᱚᱵ ᱮᱱᱟ᱾ ᱱᱤᱛᱚᱜ ᱢᱩᱪᱟᱹᱫ ᱫᱚ ᱧᱩᱛᱩᱢ ᱜᱮ ᱵᱟᱭ ᱥᱟᱵ᱾ ᱦᱳᱭ, ᱚᱠᱟ ᱰᱟᱠᱛᱟᱨ ᱠᱷᱟᱱᱟ? ᱟᱞᱚᱵᱤᱱ ᱢᱮᱱᱟ, ᱟᱞᱚᱵᱤᱱ ᱨᱚᱲᱟ, ᱩᱱᱤ ᱟᱞᱚᱵᱤᱱ ᱨᱚᱲᱟ ᱦᱚᱪᱚᱭᱟ᱾ ᱱᱤᱛᱚᱜ ᱴᱷᱤᱠ ᱜᱮᱭᱟ, ᱵᱚᱱᱫᱚ ᱛᱟᱭᱟ ᱥᱮ ᱟᱨ ᱥᱚᱨᱠᱟᱨ ᱰᱟᱠᱛᱟᱨ ᱞᱟᱹᱭ ᱠᱮᱫᱟ᱾ ᱥᱟᱹᱨᱤ ᱜᱮ ᱨᱟᱱ ᱧᱟᱢᱚᱜ ᱠᱟᱱᱟ? ᱧᱟᱢᱚᱜᱼᱟ, ᱧᱟᱢᱚᱜᱼᱟ, ᱧᱟᱢᱚᱜᱼᱟ᱾ ᱟᱢ ᱪᱟᱞᱟᱣ ᱟᱠᱟᱱᱟ? ᱥᱚᱨᱠᱟᱨ ᱰᱟᱠᱛᱟᱨ ᱠᱷᱟᱱᱟ ᱨᱮ ᱨᱟᱱ ᱧᱟᱢᱚᱜᱼᱟ᱾ ᱨᱟᱱ ᱧᱟᱢᱚᱜᱼᱟ, ᱧᱟᱢᱚᱜᱼᱟ᱾ ᱨᱟᱱᱤ ᱪᱟᱵᱟ᱾ ᱢᱩᱪᱟᱹᱫ ᱮᱱᱟ᱾ ᱦᱮᱸ, ᱢᱩᱪᱟᱹᱫ ᱮᱱᱟ᱾ ᱟᱫᱚ ᱵᱟᱝ ᱜᱟᱱᱚᱜᱼᱟ᱾ ᱤᱧᱤᱧ ᱞᱟᱹᱭᱟᱢ ᱠᱟᱱᱟ, ᱯᱩᱭᱥᱟᱹ ᱵᱟᱹᱧ ᱠᱚᱭ ᱢᱮᱭᱟ᱾ ᱦᱮᱸ᱾ ᱟᱢ ᱦᱟᱛᱟᱣ ᱡᱚᱝᱟᱜ ᱢᱮ᱾ ᱟᱪᱪᱷᱟ᱾ ᱠᱤᱱᱛᱩ ᱥᱚᱨᱠᱟᱨ ᱰᱟᱠᱛᱚᱨ ᱠᱷᱟᱱᱟ ᱨᱮ ᱪᱟᱞᱟᱜ ᱛᱮ ᱪᱤᱠᱤᱛᱥᱟ ᱦᱚᱪᱚᱜ ᱢᱮ᱾ ᱦᱚᱸ, ᱵᱟᱞᱟ᱾ ᱦᱤᱞᱤ, ᱟᱢ ᱥᱟᱹᱨᱤ ᱠᱟᱛᱷᱟᱢ ᱞᱟᱹᱭ? ᱥᱟᱹᱨᱤ ᱞᱟᱹᱭᱟ, ᱨᱟᱱ ᱧᱟᱢᱚᱜ ᱠᱟᱱᱟ ᱯᱟᱲᱟ᱾ ᱴᱤᱵᱤ ᱵᱮᱢᱟᱨ ᱨᱮᱱᱟᱜ ᱨᱟᱱ ᱧᱟᱢᱚᱜ ᱠᱟᱱᱟ? ᱦᱳᱭ, ᱦᱮᱸ? ᱦᱳᱭ᱾ ᱟᱨ ᱥᱚᱨᱠᱟᱨ ᱰᱟᱠᱛᱚᱨ ᱠᱷᱟᱱᱟᱧ ᱥᱮᱱᱚᱜ ᱠᱷᱟᱱ ᱩᱱᱠᱩ ᱢᱟᱜᱟᱱᱟ ᱛᱮ ᱯᱩᱭᱥᱟᱹ ᱠᱚ ᱮᱢᱟ? ᱢᱟᱜᱟᱱᱟ ᱛᱮ ᱯᱩᱭᱥᱟᱹ ᱫᱚ ᱵᱟᱝ ᱠᱚ ᱮᱢᱟ᱾ ᱨᱟᱱ ᱠᱚ ᱮᱢᱟ᱾ ᱨᱟᱱ ᱠᱚ ᱮᱢᱟ᱾ ᱯᱟᱨᱟ, ᱟᱫᱚ ᱟᱨ ᱚᱠᱚᱭ ᱠᱚ ᱠᱷᱩᱜ ᱱᱚᱝᱠᱟᱢ ᱧᱮᱞᱮᱫ ᱠᱚᱣᱟ, ᱱᱚᱣᱟ ᱫᱚ ᱵᱟᱹᱭ ᱵᱟᱹᱭ ᱛᱮ ᱦᱟᱞᱠᱟ ᱫᱚ ᱟᱞᱚᱢ ᱤᱫᱤᱭᱟ᱾ ᱦᱮᱸ᱾ ᱱᱚᱣᱟ ᱫᱚ ᱠᱷᱩᱜᱟ ᱢᱟᱱᱮ ᱚᱱᱟ ᱫᱚ ᱢᱟᱨᱟᱝᱚᱜᱼᱟ ᱵᱮᱢᱟᱨ᱾ ᱟᱪᱪᱷᱟ, ᱢᱟᱨᱟᱝᱚᱜᱼᱟ, ᱚᱱᱟ ᱠᱚᱞᱡᱟ ᱯᱩᱨᱟᱹ ᱱᱚᱥᱴᱚ ᱩᱛᱟᱹᱨᱚᱜᱼᱟ᱾ ᱟᱹᱰᱤ ᱜᱟᱱ ᱦᱚᱲ ᱠᱚ ᱜᱚᱡ ᱟᱠᱟᱱᱟ᱾ ᱠᱤᱰᱱᱤ ᱯᱩᱨᱟᱹ ᱱᱚᱥᱴᱚ ᱜᱚᱡᱚᱜᱼᱟ ᱠᱚ, ᱟᱨ ᱵᱟᱪᱮᱛᱟ᱾ ᱛᱟᱯᱚᱨᱮ ᱠᱚ ᱜᱩᱡᱩᱜᱼᱟ ᱵᱟ? ᱯᱩᱨᱟᱹ ᱜᱩᱡᱩᱜᱼᱟ᱾ ᱱᱚᱣᱟ ᱵᱟᱠᱷᱨᱟ ᱫᱚ ᱪᱮᱫ ᱪᱤᱠᱟᱹ, ᱪᱮᱫ ᱞᱮᱠᱟᱨᱮ ᱵᱟᱲᱟᱭᱚᱜᱼᱟ ᱡᱮ ᱱᱩᱭ ᱴᱤᱵᱤ ᱵᱮᱢᱟᱨ ᱟᱠᱟᱱᱟ? ᱚᱠᱚᱭ ᱫᱤᱱᱮ ᱠᱷᱩᱜᱮᱜ ᱮᱢ ᱵᱟᱲᱟᱭ ᱠᱮᱫᱟ? ᱩᱱᱤ ᱞᱟᱹᱭᱟ, "ᱤᱧ ᱫᱚ ᱱᱚᱝᱠᱟᱧ ᱠᱷᱩᱜ ᱵᱟᱲᱟᱭᱮᱫ ᱛᱟᱦᱮᱸᱫ᱾" ᱟᱪᱪᱷᱟ, ᱟᱪᱪᱷᱟ, ᱟᱪᱪᱷᱟ᱾ ᱚᱱᱟ ᱦᱟᱞᱠᱟ ᱛᱮ ᱤᱫᱤ᱾ ᱦᱳᱭ, ᱦᱳᱭ, ᱦᱳᱭ᱾ ᱚᱱᱟ ᱟᱢ ᱞᱟᱹᱭᱟ ᱠᱚ ᱢᱮ, ᱱᱚᱣᱟ ᱫᱚ ᱦᱟᱞᱠᱟ ᱛᱮᱫᱚ ᱟᱞᱚᱯᱮ ᱤᱫᱤᱭᱟ᱾ ᱢᱟᱲᱟᱝ ᱰᱟᱠᱛᱚᱨ ᱴᱷᱮᱱ ᱪᱟᱞᱟᱜ ᱯᱮ, ᱪᱟᱞᱟᱜ ᱯᱮ, ᱠᱚᱯᱷᱚ ᱴᱮᱥᱴ ᱯᱮ᱾ ᱠᱚᱯᱷᱚ ᱴᱮᱥᱴ᱾ ᱠᱚᱯᱷᱚ ᱴᱮᱥᱴ ᱞᱮᱠᱷᱟᱱ ᱵᱟᱲᱟᱭᱚᱜᱼᱟ ᱱᱚᱣᱟ ᱫᱚ ᱴᱤᱵᱤ ᱵᱮᱢᱟᱨ ᱥᱮ ᱠᱷᱟᱹᱞᱤ ᱤᱱᱟᱹ ᱢᱟᱫᱟᱜ ᱵᱮᱢᱟᱨ ᱠᱟᱱᱟ, ᱠᱷᱩᱜ ᱫᱚ᱾ ᱥᱮ ᱵᱟᱝᱟ? ᱦᱳᱭ᱾ ᱟᱪᱪᱷᱟ, ᱟᱪᱪᱷᱟ, ᱦᱳᱭ, ᱤᱧ ᱢᱟ ᱟᱹᱰᱤ ᱫᱤᱱᱤᱧ ᱠᱷᱩᱜᱮᱜᱼᱟ, ᱵᱩᱡᱷᱟᱹᱣ ᱥᱮ? ᱟᱫᱚ ᱵᱟᱹᱧ ᱴᱮᱥᱴ ᱟᱠᱟᱱᱟ᱾ ᱤᱧ ᱦᱚᱸ ᱩᱱᱟᱹᱜ ᱵᱟᱹᱧ ᱵᱟᱲᱟᱭ ᱟᱠᱟᱫ ᱢᱮᱭᱟ ᱥᱮ, ᱦᱳᱭ, ᱵᱟᱹᱧ ᱞᱟᱹᱭ ᱫᱟᱲᱮ ᱟᱠᱟᱫ ᱢᱮᱭᱟ᱾ ᱟᱫᱚ ᱢᱮᱱᱠᱷᱟᱱ ᱱᱚᱝᱠᱟᱧ ᱠᱷᱩᱜᱮᱜᱼᱟ, ᱢᱤᱫ ᱫᱷᱟᱣ ᱡᱩᱫᱤ ᱮᱛᱚᱦᱚᱵ ᱮᱱᱟ, ᱵᱟᱭ ᱢᱩᱪᱟᱹᱫ᱾ ᱟᱨ ᱢᱤᱫ ᱫᱷᱟᱣ ᱡᱩᱫᱤ ᱢᱩᱪᱟᱹᱫ ᱮᱱᱟ, ᱵᱟᱭ ᱮᱛᱚᱦᱚᱵ᱾ ᱚᱱᱟ ᱠᱷᱟᱹᱛᱤᱨ ᱤᱧ ᱢᱟ ᱵᱟᱹᱧ ᱴᱷᱤᱠᱟᱹᱭᱮᱫᱼᱟ ᱱᱚᱣᱟ ᱫᱚ ᱴᱤᱵᱤ ᱥᱮ ᱵᱷᱤᱰᱤᱭᱳ ᱠᱟᱱᱟ᱾ ᱵᱩᱡᱷᱟᱹᱣ? ᱴᱤᱵᱤ ᱠᱟᱱᱟ, ᱴᱤᱵᱤ᱾ ᱴᱤᱵᱤ ᱠᱟᱱᱟ᱾ ᱢᱮᱱ ᱠᱮᱫ ᱛᱮ ᱡᱟᱦᱳ ᱱᱚᱣᱟ ᱠᱟᱛᱷᱟ ᱚᱰᱚᱠ ᱮᱱᱟ᱾ ᱦᱮᱸ, ᱥᱟᱹᱨᱤ ᱜᱮ ᱛᱚᱵᱮ ᱯᱩᱭᱥᱟᱹ ᱵᱟᱢ ᱠᱚᱭ? ᱵᱟᱝᱟ, ᱵᱟᱝᱟ, ᱵᱟᱹᱧ ᱠᱚᱭ ᱢᱮ᱾ ᱟᱢ ᱵᱮᱥ ᱦᱤᱡᱩᱜ ᱢᱮᱥᱮ᱾ ᱴᱷᱤᱠ ᱜᱮᱭᱟ, ᱤᱧ ᱰᱟᱠᱛᱚᱨ ᱠᱷᱟᱱᱟ ᱜᱟᱯᱟ ᱜᱤᱧ ᱥᱮᱱᱚᱜᱼᱟ᱾ ᱟᱨ ᱥᱟᱱᱟᱢ ᱦᱚᱲ ᱠᱚ ᱢᱮᱛᱟ ᱠᱚ ᱢᱮ᱾ ᱜᱟᱯᱟ ᱜᱮ ᱥᱟᱱᱟᱢ ᱦᱚᱲ ᱠᱚ, ᱥᱟᱱᱟᱢ ᱦᱚᱲ ᱠᱚᱧ ᱡᱚᱦᱟᱨ ᱟᱯᱮ ᱠᱟᱱᱟ᱾ ᱤᱧ ᱞᱮᱠᱟ ᱡᱩᱫᱤ ᱠᱷᱩᱵ ᱜᱷᱟᱹᱲᱤᱡ ᱚᱠᱚᱭ ᱠᱚᱯᱮ ᱠᱷᱩᱜᱮᱜᱼᱟ, ᱛᱚᱵᱮ ᱫᱚ ᱥᱚᱨᱠᱟᱨ ᱰᱟᱠᱛᱚᱨ ᱠᱷᱟᱱᱟ ᱥᱮᱱᱚᱜ ᱯᱮ, ᱴᱮᱥᱴ ᱦᱚᱪᱚᱜ ᱯᱮ, ᱠᱚᱯᱷᱚ ᱴᱮᱥᱴ ᱛᱟᱯᱮ᱾ ᱦᱳᱭ, ᱦᱳᱭ᱾ ᱚᱱᱟ ᱴᱮᱥᱴ ᱞᱮᱠᱷᱟᱱ ᱵᱟᱲᱟᱭᱚᱜᱼᱟ ᱡᱮ ᱱᱩᱭ ᱫᱚ ᱴᱤᱵᱤ ᱵᱮᱢᱟᱨ ᱥᱮ ᱱᱚᱨᱢᱟᱞ ᱵᱮᱢᱟᱨ ᱦᱚᱲ ᱠᱟᱱᱟᱭ, ᱥᱮ ᱵᱟᱝᱟ? ᱤᱱᱟᱹᱠᱷᱟᱱ ᱢᱟᱜᱽᱱᱟ ᱛᱮ ᱤᱭᱟᱹ ᱠᱚᱠᱚ ᱮᱢᱚᱜ, ᱨᱟᱱ ᱠᱚᱠᱚ ᱨᱟᱱ ᱠᱚᱠᱚ ᱮᱢᱚᱜ, ᱵᱮᱥᱚᱜᱚᱜᱼᱟ᱾ ᱪᱮᱫᱟᱜ ᱢᱟᱥᱮ ᱵᱮᱠᱟᱨ ᱵᱮᱠᱟᱨ ᱛᱮ ᱡᱤᱣᱤ ᱵᱚᱱ ᱟᱞᱟᱭ ᱜᱤᱰᱤ ᱠᱟᱜᱼᱟ ᱢᱟᱥᱮ? ᱨᱟᱱ ᱧᱟᱢᱚᱜ ᱠᱟᱱ ᱨᱮ ᱡᱚᱢ ᱢᱮ᱾ ᱢᱟᱨᱟᱝ ᱵᱩᱨᱩ ᱪᱚᱴ ᱪᱟᱸᱫᱚᱭ ᱮᱢ ᱠᱟᱣᱟᱫ ᱵᱚᱱᱟᱭ ᱡᱤᱣᱤ, ᱱᱩᱱ ᱢᱟᱨᱟᱝ ᱢᱟᱹᱱᱢᱤ ᱡᱤᱣᱤ ᱮᱢ ᱠᱟᱣᱟᱫ ᱵᱚᱱᱟᱭ᱾ ᱟᱵᱚ ᱡᱩᱫᱤ ᱠᱷᱩᱜ ᱛᱮᱜᱮ ᱵᱚᱱ ᱜᱩᱡᱩᱜᱼᱟ, ᱛᱚᱵᱮ ᱟᱹᱰᱤ ᱞᱟᱡᱟᱣ ᱠᱟᱛᱷᱟ᱾ ᱟᱹᱰᱤ ᱞᱟᱡᱟᱣ ᱠᱟᱛᱷᱟ ᱵᱟᱞᱟ ᱠᱚᱲᱟ᱾ ᱴᱷᱤᱠ, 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 ᱜᱟᱯᱟ ᱜᱤᱧ ᱥᱮᱱᱚᱜᱼᱟ᱾ ᱜᱟᱯᱟ ᱜᱮ ᱪᱟᱞᱟᱜ ᱢᱮ ᱟᱨ ᱵᱮᱥ ᱟᱛᱮ ᱟᱨ ᱦᱤᱡᱩᱜ ᱢᱮ᱾ ᱵᱟᱞᱟ ᱠᱩᱲᱤ, ᱱᱚᱣᱟᱧ ᱫᱮᱠᱷᱟᱣᱟᱫ ᱢᱮᱭᱟ ᱪᱟᱥ ᱢᱟ, ᱦᱮᱸ? ᱟᱨ ᱱᱤᱭᱟᱹ ᱫᱷᱟᱣ ᱫᱚ ᱤᱨᱚᱜ ᱠᱟᱹᱴᱤᱡ ᱮᱢ ᱜᱚᱲᱚ᱾ ᱱᱤᱦᱟᱹᱛ, ᱱᱤᱦᱟᱹᱛ ᱵᱟᱞᱟ ᱠᱚᱲᱟ᱾ ᱱᱤᱦᱟᱹᱛ ᱤᱧ ᱜᱚᱲᱚ᱾ ᱛᱟᱦᱮᱱ ᱵᱤᱱ, ᱦᱮᱸ᱾ ᱦᱮᱸ᱾ ᱤᱧ ᱡᱩᱫᱤ ᱰᱟᱠᱛᱚᱨ ᱠᱷᱟᱱᱤᱧ ᱥᱮᱱᱚᱜᱼᱟ, ᱦᱮᱸ? ᱠᱟᱹᱴᱤᱡ ᱜᱟᱯᱟ ᱤᱨᱚᱜ ᱠᱟᱹᱴᱤᱡ ᱜᱚᱲᱚ ᱟᱞᱟᱝ ᱢᱮ᱾ ᱟᱪᱪᱷᱟ, ᱴᱷᱤᱠ ᱜᱮᱭᱟ, ᱦᱳᱭ᱾ ᱵᱟᱞᱟ ᱠᱩᱲᱤ ᱛᱚᱵᱮ᱾ ᱦᱳᱭ ᱛᱚ, ᱟᱨ ᱵᱷᱟᱜᱽ ᱢᱟᱢ ᱧᱟᱢ ᱜᱮ᱾ ᱦᱳᱭ, ᱦᱳᱭ, ᱵᱷᱟᱜᱽ ᱢᱟ ᱧᱟᱢ ᱜᱮ᱾ ᱴᱷᱤᱠ ᱜᱮᱭᱟ ᱛᱚᱵᱮ᱾ ᱦᱮᱸ, ᱦᱮᱸ, ᱢᱟ ᱛᱚᱵᱮ᱾ ᱦᱮᱸ᱾